ᱳᱭᱮᱥᱴ ᱵᱮᱝᱜᱚᱞ ᱨᱮᱱᱟᱜ ᱨᱟᱡᱽᱫᱷᱟᱱᱤ ᱠᱳᱞᱠᱟᱛᱟ ᱨᱮᱱᱟᱜ ᱫᱷᱚᱨᱢᱚᱛᱚᱞᱟ ᱨᱮ ᱛᱮᱦᱮᱧ ᱴᱤᱮᱢᱥᱤ ᱥᱚᱦᱤᱫ ᱫᱤᱵᱚᱥ ᱵᱟᱵᱚᱫ ᱛᱮ ᱠᱟᱹᱢᱤ ᱦᱚᱨᱟᱭ ᱥᱟᱯᱲᱟᱣ ᱟᱠᱟᱫᱟ, ᱡᱟᱦᱟᱸ ᱨᱮ ᱠᱳᱞᱠᱟᱛᱟ ᱨᱮᱱᱟᱜ ᱟᱹᱰᱤ ᱜᱟᱱ ᱴᱚᱴᱷᱟ ᱨᱮ ᱢᱟᱨᱟᱝ ᱢᱟᱨᱟᱝ ᱯᱳᱥᱴᱟᱨ ᱠᱚ ᱞᱟᱜᱟᱣ ᱟᱠᱟᱫᱟ᱾ ᱟᱨ ᱱᱚᱣᱟ ᱥᱚᱦᱤᱫ ᱫᱤᱵᱚᱥ ᱢᱟᱱᱟᱣ ᱞᱟᱹᱜᱤᱫ ᱛᱮᱜᱮ ᱯᱚᱱᱚᱛ ᱨᱮᱱᱟᱜ ᱟᱹᱰᱤ ᱜᱟᱱ ᱴᱚᱴᱷᱟ ᱠᱷᱚᱱ ᱦᱚᱲ ᱠᱚ ᱥᱮᱴᱮᱨ ᱟᱠᱟᱱᱟ᱾ ᱯᱚᱱᱚᱛ ᱨᱮᱱ ᱥᱤᱮᱢ ᱢᱚᱢᱚᱛᱟ ᱵᱮᱱᱟᱨᱡᱤ ᱥᱟᱱᱟᱢ ᱨᱟᱡᱽᱟᱹᱨᱤ ᱫᱚᱞ ᱴᱷᱮᱱᱮ ᱟᱨᱫᱟᱥ ᱟᱠᱟᱱᱟᱭ ᱡᱮ ᱱᱚᱣᱟ ᱥᱚᱦᱤᱫ ᱫᱤᱵᱚᱥ ᱨᱮ ᱥᱮᱞᱮᱫᱚᱜ ᱞᱟᱹᱜᱤᱫ ᱛᱮ᱾ ᱟᱨ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱥᱚᱦᱤᱫ ᱫᱤᱵᱚᱥ ᱫᱚ ᱠᱳᱨᱳᱱᱟ ᱟᱡᱟᱨ ᱠᱷᱟᱹᱛᱤᱨ 2 ᱥᱮᱨᱢᱟ ᱛᱟᱭᱚᱢ ᱦᱩᱭᱩᱜᱚᱜ ᱠᱟᱱᱟ᱾ 2 ᱥᱮᱨᱢᱟ ᱵᱚᱱᱫᱚ ᱛᱟᱦᱮᱸ ᱠᱟᱱᱟ ᱠᱳᱨᱳᱱᱟ ᱠᱷᱟᱹᱛᱤᱨ ᱛᱮ᱾ ᱟᱨ ᱱᱚᱣᱟ ᱥᱚᱦᱤᱫ ᱫᱤᱵᱚᱥ ᱵᱟᱵᱚᱫ ᱛᱮ ᱛᱤᱦᱤᱧ ᱡᱩᱫᱤ ᱚᱸᱰᱮᱱᱟᱜ ᱵᱷᱤᱲ ᱧᱮᱞᱚᱜᱚᱜᱼᱟ, ᱚᱸᱰᱮ ᱢᱟᱱᱣᱟ ᱠᱚ ᱡᱟᱦᱟᱸ ᱞᱮᱠᱟ ᱠᱚ ᱡᱟᱣᱨᱟ ᱟᱠᱟᱱᱟ, ᱚᱱᱟ ᱨᱮᱱᱟᱜ ᱪᱤᱛᱟᱹᱨ ᱡᱩᱫᱤ ᱧᱮᱞᱚᱜᱚᱜᱼᱟ, ᱞᱟᱹᱭ ᱜᱟᱱᱚᱜᱚᱜᱼᱟ ᱡᱮ ᱜᱚᱴᱟ ᱳᱭᱮᱥᱴ ᱵᱮᱝᱜᱚᱞ ᱨᱮᱱ ᱦᱚᱲ ᱯᱟᱞᱮᱱ ᱛᱤᱦᱤᱧ ᱠᱳᱞᱠᱟᱛᱟ ᱨᱮᱠᱚ ᱥᱮᱴᱮᱨ ᱟᱠᱟᱱᱟ, ᱠᱳᱞᱠᱟᱛᱟ ᱢᱟᱨᱟᱝ ᱵᱟᱡᱟᱨ ᱨᱮᱠᱚ ᱥᱮᱴᱮᱨ ᱟᱠᱟᱱᱟ᱾ ᱛᱤᱦᱤᱧ ᱛᱤᱡᱩ ᱞᱮᱠᱟ ᱦᱚᱲ ᱠᱚ ᱧᱮᱞᱚᱜᱚᱜ ᱠᱟᱱᱟ, ᱟᱵᱚ ᱵᱚᱱ ᱧᱮᱞ ᱧᱟᱢ ᱫᱟᱲᱮᱭᱟᱠᱚ ᱠᱟᱱ ᱜᱮᱭᱟ᱾ ᱮᱱᱛᱮᱠᱷᱟᱱ ᱱᱚᱣᱟ ᱥᱚᱦᱤᱫ ᱫᱤᱵᱚᱥ ᱵᱟᱵᱚᱫ ᱛᱮᱜᱮ ᱟᱭᱢᱟ ᱠᱤᱪᱷᱩ ᱠᱟᱛᱷᱟ ᱵᱟᱰᱟᱭ ᱨᱮᱱᱟᱜ ᱦᱚᱸ ᱢᱮᱱᱟᱜ ᱟᱠᱟᱫᱟ᱾ ᱢᱮᱱᱠᱷᱟᱱ ᱛᱤᱦᱤᱧ ᱞᱮᱠᱟᱱᱟᱜ ᱱᱚᱣᱟ ᱫᱤᱱ ᱨᱮ ᱡᱩᱫᱤ ᱧᱮᱞ ᱦᱩᱭᱩᱜᱚᱜᱼᱟ, ᱳᱭᱮᱥᱴ ᱵᱮᱝᱜᱚᱞ ᱠᱷᱚᱱ ᱫᱚᱠᱠᱷᱤᱱ ᱵᱚᱝᱜᱚ, ᱩᱛᱛᱚᱨ ᱵᱚᱝᱜᱚ, ᱪᱟᱹᱨᱤᱭᱟᱹ ᱠᱚᱬ ᱠᱷᱚᱱ ᱦᱚᱲ ᱠᱚ ᱥᱮᱴᱮᱨ ᱟᱠᱟᱱᱟ᱾ ᱦᱚᱲ ᱛᱟᱲᱟᱢ ᱠᱚ ᱮᱛᱚᱦᱚᱵ ᱟᱠᱟᱫ ᱛᱟᱦᱮᱸᱫ ᱢᱤᱫ ᱪᱟᱸᱫᱚ ᱢᱟᱲᱟᱝ ᱠᱷᱚᱱ᱾ ᱢᱤᱫ ᱪᱟᱸᱫᱚ ᱢᱟᱲᱟᱝ ᱠᱷᱚᱱ ᱚᱠᱚᱭ ᱫᱚ ᱛᱟᱲᱟᱢ ᱛᱟᱲᱟᱢ ᱛᱮ ᱠᱳᱞᱠᱟᱛᱟᱭ ᱥᱮᱴᱮᱨ ᱟᱠᱟᱱᱟ, ᱚᱠᱚᱭ ᱫᱚ ᱥᱟᱭᱠᱮᱞ ᱛᱮᱭ ᱥᱮᱴᱮᱨ ᱟᱠᱟᱱᱟ, ᱚᱠᱚᱭ ᱫᱚ ᱟᱨᱦᱚᱸ ᱜᱟᱹᱰᱤ ᱠᱚᱛᱮ ᱠᱚ ᱥᱮᱴᱮᱨ ᱟᱠᱟᱱᱟ, ᱴᱨᱮᱱ ᱠᱚᱛᱮ ᱠᱚ ᱥᱮᱴᱮᱨ ᱟᱠᱟᱱᱟ᱾ ᱟᱨ ᱱᱚᱣᱟ ᱨᱮ ᱟᱭᱢᱟ ᱠᱤᱪᱷᱩ ᱪᱤᱛᱟᱹᱨ ᱧᱮᱞ ᱧᱟᱢ ᱟᱠᱟᱱᱟ, ᱟᱭᱢᱟ ᱦᱚᱲ ᱜᱮ ᱴᱨᱮᱱ ᱨᱮᱱᱟᱜ ᱴᱤᱠᱤᱴ ᱠᱚ ᱵᱟᱝ ᱠᱚ ᱧᱟᱢ ᱟᱠᱟᱫᱟ, ᱱᱚᱝᱠᱟᱱᱟᱜ ᱦᱚᱸ ᱪᱤᱛᱟᱹᱨ ᱧᱮᱞ ᱧᱟᱢ ᱟᱠᱟᱱᱟ᱾ ᱢᱮᱱᱠᱷᱟᱱ ᱛᱮᱦᱮᱧᱟᱜ ᱥᱚᱦᱤᱫ ᱫᱤᱵᱚᱥ ᱨᱮ ᱥᱮᱴᱮᱨᱚᱜ ᱞᱟᱹᱜᱤᱫ ᱛᱮ ᱥᱟᱱᱟᱢ ᱦᱚᱲ ᱡᱟᱦᱟᱸᱭ ᱠᱚᱠᱚ ᱥᱮᱴᱮᱨ ᱟᱠᱟᱱᱟ ᱠᱳᱞᱠᱟᱛᱟ ᱨᱮ, ᱚᱱᱟ ᱨᱮᱱᱟᱜ ᱪᱤᱛᱟᱹᱨ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱟᱨ ᱛᱤᱦᱤᱧ ᱫᱚ ᱚᱸᱰᱮ ᱨᱮᱱ ᱯᱩᱞᱤᱥ ᱠᱚᱴᱷᱮᱱ ᱟᱹᱰᱤ ᱢᱟᱨᱟᱝ ᱢᱤᱫᱴᱟᱝ ᱪᱮᱞᱮᱧᱡᱽ ᱠᱟᱱᱟ, ᱩᱱᱟᱹᱜ ᱜᱟᱱ ᱦᱚᱲᱟᱜ ᱡᱚᱢᱮᱞᱟᱭ ᱡᱟᱣᱨᱟ᱾ ᱟᱨ ᱛᱤᱦᱤᱧ ᱞᱮᱠᱟᱱ ᱫᱤᱱ ᱨᱮ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱦᱚᱸ ᱚᱸᱰᱮ ᱛᱟᱦᱮᱱᱟᱭ, ᱩᱱᱤᱭᱟᱜ ᱥᱤᱠᱩᱨᱤᱴᱤ ᱮᱢ ᱟᱨ ᱥᱟᱹᱨᱤᱜᱮ ᱟᱹᱰᱤ ᱢᱟᱨᱟᱝ ᱢᱤᱫᱴᱟᱝ ᱪᱮᱞᱮᱧᱡᱽ ᱠᱟᱱᱟ ᱚᱸᱰᱮ ᱨᱮᱱ ᱯᱩᱞᱤᱥ ᱠᱚᱴᱷᱮᱱ᱾ ᱱᱚᱰᱮ ᱩᱱᱟᱹᱜ ᱜᱟᱱ ᱦᱚᱲᱟᱜ ᱡᱚᱢᱮᱞᱟᱭ ᱡᱟᱦᱟᱸ ᱱᱚᱣᱟ ᱛᱮᱜᱮ ᱵᱩᱡᱽ ᱧᱟᱢᱚᱜ ᱠᱟᱱᱟ ᱥᱮ ᱵᱟᱰᱟᱭ ᱧᱟᱢᱚᱜᱚᱜ ᱠᱟᱱᱟ, ᱴᱤᱮᱢᱥᱤ ᱟᱜ ᱡᱚᱱᱚᱯᱨᱤᱭᱚᱛᱟ ᱦᱚᱸ ᱢᱤᱫᱴᱟᱝ ᱥᱟᱢᱟᱝ ᱨᱮ ᱥᱚᱫᱚᱨᱚᱜᱚᱜ ᱠᱟᱱᱟ ᱡᱮ ᱩᱱᱟᱹᱜ ᱦᱚᱲᱟᱜ ᱚᱸᱰᱮ ᱥᱚᱦᱚᱨ ᱥᱮᱴᱮᱨ᱾ ᱱᱚᱣᱟ ᱵᱟᱵᱚᱫ ᱛᱮ ᱡᱩᱫᱤ ᱟᱨᱚ ᱠᱟᱛᱷᱟ ᱵᱚᱱ ᱛᱷᱩᱛᱤ ᱤᱫᱤᱭᱟ, ᱮᱸᱰᱮᱠᱷᱟᱱ ᱱᱚᱣᱟ ᱨᱮᱱᱟᱜ ᱱᱟᱜᱟᱢ ᱥᱮᱫ ᱡᱩᱫᱤ ᱵᱚᱱ ᱪᱟᱞᱟᱜᱼᱟ, ᱟᱵᱚ ᱱᱚᱣᱟ ᱢᱟᱦᱟ ᱨᱮᱱᱟᱜ 21ᱥᱮ ᱡᱩᱞᱟᱭ ᱨᱮᱱᱟᱜ ᱡᱟᱦᱟᱸ ᱱᱟᱜᱟᱢ ᱠᱟᱱᱟ, ᱱᱚᱣᱟ ᱱᱟᱜᱟᱢ ᱵᱟᱵᱚᱫ ᱡᱩᱫᱤ ᱵᱚᱱ ᱪᱟᱞᱟᱜᱼᱟ, ᱮᱸᱰᱮᱠᱷᱟᱱ ᱨᱩᱣᱟᱹᱲ ᱥᱮᱱᱚᱜ ᱞᱟᱜᱟᱜᱼᱟ 90 ᱫᱚᱥᱚᱠ ᱨᱮ᱾ ᱱᱚᱣᱟ 90 ᱫᱚᱥᱚᱠ ᱨᱮ ᱨᱩᱣᱟᱹᱲ ᱥᱮᱱᱚᱜ ᱦᱩᱭᱩᱜᱚᱜᱼᱟ, ᱡᱟᱦᱟᱸ ᱨᱮ ᱱᱚᱣᱟ ᱠᱟᱹᱢᱤ ᱦᱚᱨᱟ ᱮᱛᱚᱦᱚᱵ ᱟᱠᱟᱱ ᱛᱟᱦᱮᱸᱫ ᱥᱮ ᱦᱩᱭ ᱟᱠᱟᱱ ᱛᱟᱦᱮᱸᱫ ᱱᱚᱣᱟ ᱜᱷᱚᱴᱚᱱ, ᱡᱟᱦᱟᱸᱭ ᱠᱚᱠᱚ ᱥᱚᱦᱤᱫ ᱟᱠᱟᱱ ᱛᱟᱦᱮᱸᱫ, ᱚᱱᱟ 90 ᱫᱚᱥᱚᱠ ᱨᱮᱱᱟᱜ, ᱢᱮᱱᱫᱚ 21ᱥᱮ ᱡᱩᱞᱟᱭ, ᱡᱟᱦᱟᱸ 1993 ᱥᱟᱹᱦᱤᱛ ᱨᱮᱱᱟᱜ 21ᱥᱮ ᱡᱩᱞᱟᱭ ᱨᱮ ᱱᱚᱝᱠᱟᱱ ᱜᱷᱚᱴᱚᱱ ᱜᱷᱚᱴᱟᱣ ᱞᱮᱱᱟ᱾ ᱢᱮᱱᱫᱚ ᱪᱮᱫ ᱪᱤᱠᱟᱹ ᱞᱮᱱᱟ ᱤᱱᱟᱹ ᱦᱤᱞᱳᱜ? ᱜᱷᱚᱴᱚᱱᱟ ᱫᱚ ᱦᱩᱭᱩᱜᱚᱜ ᱠᱟᱱᱟ, 1991 ᱥᱟᱹᱦᱤᱛ ᱨᱮ ᱡᱤᱛᱠᱟᱹᱨ ᱠᱟᱛᱮ ᱵᱟᱢᱯᱷᱨᱚᱱᱴ ᱥᱚᱨᱠᱟᱨ ᱛᱮᱭᱟᱨ ᱟᱠᱟᱫ ᱛᱟᱦᱮᱸᱫ, ᱥᱚᱨᱠᱟᱨᱮ ᱛᱮᱭᱟᱨ ᱟᱠᱟᱫ ᱛᱟᱦᱮᱸᱫ, ᱥᱚᱨᱠᱟᱨᱮ ᱵᱮᱱᱟᱣ ᱟᱠᱟᱫ ᱛᱟᱦᱮᱸᱫ᱾ ᱟᱨ ᱩᱱ ᱚᱠᱛᱚ ᱨᱮ ᱴᱤᱮᱢᱥᱤ, ᱤᱠᱟᱹᱧ ᱠᱷᱚᱡᱚᱜ ᱠᱟᱱᱟ, ᱠᱚᱝᱜᱨᱮᱥ ᱫᱚᱞ ᱨᱮᱱ ᱟᱹᱜᱩᱣᱟᱹᱱ ᱞᱮᱠᱟᱛᱮ, ᱡᱩᱵᱚ ᱱᱮᱛᱨᱤ ᱞᱮᱠᱟᱛᱮᱭ ᱛᱟᱦᱮᱸ ᱟᱠᱟᱱ ᱛᱟᱦᱮᱸᱫ ᱢᱚᱢᱚᱛᱟ ᱵᱮᱱᱟᱨᱡᱤ᱾ ᱟᱨ ᱢᱚᱢᱚᱛᱟ ᱵᱮᱱᱟᱨᱡᱤᱭᱟᱜ ᱟᱹᱭᱩᱨ ᱛᱮᱜᱮ ᱚᱱᱮ ᱩᱱ ᱥᱩᱢᱟᱹᱭ ᱱᱚᱣᱟ ᱢᱚᱦᱟᱠᱚᱨᱚᱱ ᱛᱟᱲᱟᱢ ᱦᱩᱭ ᱞᱮᱱᱟ᱾ ᱢᱚᱦᱟᱠᱚᱨᱚᱱ ᱨᱮᱱᱟᱜ ᱰᱟᱠ ᱮ ᱮᱢ ᱟᱠᱟᱫ ᱛᱟᱦᱮᱸᱫ, ᱢᱚᱦᱟᱠᱚᱨᱚᱱ ᱮ ᱦᱚᱦᱚ ᱟᱠᱟᱫ ᱛᱟᱦᱮᱸᱫ᱾ ᱢᱮᱱᱠᱷᱟᱱ ᱦᱚᱦᱚ ᱨᱮᱱᱟᱜ ᱚᱡᱮ ᱫᱚ ᱪᱮᱫ ᱛᱟᱦᱮᱸ ᱠᱟᱱᱟ? ᱚᱸᱰᱮ ᱱᱚᱝᱠᱟᱱᱟᱜ ᱠᱩᱠᱞᱤ ᱨᱟᱠᱟᱵ ᱟᱠᱟᱱ ᱛᱟᱦᱮᱸᱫ, ᱠᱟᱛᱷᱟ ᱨᱟᱠᱟᱵ ᱟᱠᱟᱱ ᱛᱟᱦᱮᱸᱫ ᱡᱮ ᱡᱟᱦᱟᱸ 1991 ᱥᱟᱹᱦᱤᱛ ᱨᱮᱱᱟᱜ ᱵᱷᱳᱴ ᱦᱩᱭ ᱞᱮᱱ ᱛᱟᱦᱮᱸᱫ, ᱚᱱᱟᱨᱮ ᱡᱟᱦᱟᱸ ᱫᱚ ᱵᱷᱳᱴ ᱨᱤᱜᱤᱝ ᱨᱮᱱᱟᱜ ᱠᱟᱛᱷᱟ ᱨᱟᱠᱟᱵ ᱟᱠᱟᱱ ᱛᱟᱦᱮᱸᱫ, ᱢᱮᱱᱫᱚ ᱟᱭ ᱠᱟᱨᱰ, ᱡᱟᱦᱟᱸ ᱟᱭᱰᱮᱱᱴᱤᱴᱤ ᱠᱟᱨᱰ, ᱵᱷᱳᱴᱟᱨ ᱠᱟᱨᱰ, ᱚᱱᱟᱨᱮ ᱨᱤᱜᱤᱝ ᱨᱮᱱᱟᱜ ᱠᱟᱛᱷᱟ ᱨᱟᱠᱟᱵ ᱟᱠᱟᱱ ᱛᱟᱦᱮᱸᱫ, ᱡᱟᱦᱟᱸ ᱠᱷᱟᱹᱛᱤᱨ ᱛᱮ ᱫᱟᱹᱵᱤ ᱦᱮᱡ ᱟᱠᱟᱱᱟ ᱡᱮ ᱱᱟᱯᱟᱭ ᱥᱟᱺᱦᱤᱡ ᱚᱸᱰᱮ ᱵᱷᱳᱴ ᱦᱩᱭᱩᱜᱚᱜ ᱢᱟ, ᱥᱚᱪᱪᱷᱚ ᱵᱷᱳᱴ ᱦᱩᱭᱩᱜᱚᱜ ᱢᱟ, ᱡᱟᱦᱟᱱᱟᱜ ᱜᱷᱚᱴᱟᱞᱟ ᱟᱞᱚ ᱦᱩᱭᱩᱜᱚᱜ ᱢᱟ᱾ ᱟᱨ ᱦᱚᱸᱜᱼᱚᱭ ᱱᱚᱣᱟ ᱫᱟᱹᱵᱤ ᱥᱟᱢᱟᱝ ᱠᱟᱛᱮᱫ ᱜᱮ ᱩᱱ ᱚᱠᱛᱚ ᱨᱮᱱ ᱠᱚᱝᱜᱨᱮᱥ ᱡᱩᱵᱚ ᱥᱚᱵᱷᱟᱱᱮᱛᱨᱤᱭᱟᱜ ᱟᱹᱭᱩᱨ ᱛᱮ ᱱᱚᱣᱟ ᱢᱚᱦᱟᱠᱚᱨᱚᱱ ᱨᱮᱠᱚ ᱛᱟᱲᱟᱢ ᱟᱠᱟᱫ ᱛᱟᱦᱮᱸᱫ᱾ ᱟᱨ ᱩᱱ ᱚᱠᱛᱚ, ᱦᱚᱸᱜᱼᱚᱭ ᱱᱚᱣᱟ ᱛᱟᱲᱟᱢ ᱨᱮ ᱩᱱ ᱚᱠᱛᱚ ᱠᱚᱝᱜᱨᱮᱥ ᱨᱮᱱ 13 ᱜᱚᱴᱟᱝ ᱠᱟᱹᱢᱤᱭᱟᱹ, 13 ᱜᱚᱴᱟᱝ ᱠᱟᱹᱢᱤᱭᱟᱹ ᱯᱩᱞᱤᱥᱟᱜ ᱜᱩᱞᱤ ᱛᱮᱠᱚ ᱡᱚᱠᱷᱚᱢ ᱞᱮᱱᱟ, ᱯᱩᱞᱤᱥᱟᱜ ᱜᱩᱞᱤ ᱛᱮ ᱩᱱᱠᱩᱣᱟᱜ ᱡᱤᱣᱤ ᱪᱟᱞᱟᱣ ᱟᱠᱟᱱ ᱛᱟᱠᱚᱣᱟ᱾ ᱟᱨ ᱦᱚᱸᱜᱼᱚᱭ ᱱᱚᱣᱟ ᱠᱷᱟᱹᱛᱤᱨ ᱛᱮᱜᱮ ᱛᱤᱦᱤᱧᱟᱜ ᱫᱤᱱ ᱩᱱᱟᱹᱜ ᱢᱤᱫᱴᱟᱝ ᱤᱢᱯᱚᱨᱴᱮᱱᱴ ᱠᱟᱱᱟ ᱴᱤᱮᱢᱥᱤ ᱴᱷᱮᱱ, ᱪᱮᱫᱟᱜ ᱥᱮ ᱩᱱ ᱚᱠᱛᱚ ᱨᱮᱫᱚ ᱠᱚᱝᱜᱨᱮᱥ ᱨᱮᱱ ᱡᱩᱵᱚ ᱱᱮᱛᱨᱤ ᱛᱟᱦᱮᱸ ᱟᱠᱟᱱ ᱛᱟᱦᱮᱸᱫ ᱢᱚᱢᱚᱛᱟ ᱵᱮᱱᱟᱨᱡᱤ᱾ ᱚᱱᱟ ᱛᱟᱭᱚᱢ ᱩᱱᱤ ᱫᱚ ᱴᱤᱮᱢᱥᱤ ᱵᱮᱱᱟᱣ ᱟᱠᱟᱫᱟᱭ᱾ ᱢᱮᱱᱫᱚ ᱱᱚᱰᱮ ᱟᱨᱦᱚᱸ ᱢᱤᱫᱴᱟᱝ ᱠᱟᱛᱷᱟ ᱞᱟᱹᱭ ᱛᱚᱨᱟ ᱞᱟᱹᱠ ᱠᱟᱱᱟ ᱡᱮ 1991 ᱨᱮᱱᱟᱜ ᱚᱱᱟ ᱵᱷᱳᱴ ᱟᱨ 93 ᱨᱮᱱᱟᱜ ᱱᱚᱣᱟ ᱦᱩᱞᱥᱟᱹᱭ ᱞᱟᱹᱲᱦᱟᱹᱭ ᱟᱨ ᱩᱱᱠᱩ 13 ᱜᱚᱴᱟᱝ ᱦᱚᱲᱟᱜ ᱡᱤᱭᱟᱹᱛ, ᱚᱱᱟ ᱵᱟᱵᱚᱫ ᱛᱮ ᱢᱚᱢᱚᱛᱟ ᱵᱮᱱᱟᱨᱡᱤᱭᱟᱜ ᱢᱤᱫᱴᱟᱝ ᱡᱚᱱᱚᱯᱨᱤᱭᱚᱛᱟ ᱡᱮ ᱢᱤᱫᱴᱟᱝ ᱥᱚᱨᱮᱥ ᱴᱷᱟᱶ ᱨᱮ ᱥᱮᱴᱮᱨ ᱟᱠᱟᱱ ᱛᱟᱦᱮᱸᱫ, ᱚᱱᱟ ᱞᱟᱹᱭ ᱨᱮᱱᱟᱜ ᱫᱚ ᱟᱫᱚ ᱛᱟᱺᱜᱤ ᱵᱟᱹᱱᱩᱜ ᱟᱠᱟᱫᱟ᱾ ᱮᱸᱰᱮᱠᱷᱟᱱ ᱟᱨ ᱦᱚᱸᱜᱼᱚᱭ ᱱᱚᱣᱟ ᱜᱷᱚᱴᱚᱱ ᱜᱮ ᱛᱟᱦᱮᱸ ᱠᱟᱱᱟ ᱩᱱᱤᱭᱟᱜ ᱨᱟᱡᱽᱱᱳᱭᱛᱤᱠ ᱡᱤᱵᱚᱱ ᱨᱮᱱᱟᱜ ᱢᱤᱫᱴᱟᱝ ᱴᱟᱨᱱᱤᱝ ᱯᱚᱭᱮᱱᱴ᱾ ᱱᱚᱣᱟ ᱫᱚ ᱨᱟᱡᱽᱱᱳᱭᱛᱤᱠ ᱡᱟᱦᱟᱸᱭ ᱵᱤᱪᱟᱹᱨᱤᱭᱟᱹ ᱠᱚ ᱠᱟᱱᱟ ᱠᱚ, ᱨᱟᱡᱽᱟᱹᱨᱤ ᱜᱟᱹᱠᱷᱩᱲᱟᱱ ᱠᱟᱱᱟ ᱠᱚ, ᱩᱱᱠᱩ ᱠᱚᱣᱟᱜ ᱢᱚᱛᱟᱢᱚᱛ ᱠᱟᱱᱟ, ᱱᱚᱣᱟ ᱜᱷᱚᱴᱚᱱ ᱜᱮ ᱛᱟᱦᱮᱸ ᱠᱟᱱᱟ ᱩᱱᱤ ᱴᱷᱮᱱ ᱡᱚᱛᱚ ᱠᱷᱚᱱ ᱢᱟᱨᱟᱝ ᱢᱤᱫᱴᱟᱝ ᱴᱟᱨᱱᱤᱝ ᱯᱚᱭᱮᱱᱴ᱾ ᱚᱱᱟ ᱛᱟᱭᱚᱢ ᱵᱟᱢᱯᱷᱨᱚᱱᱴ ᱥᱚᱨᱠᱟᱨ ᱨᱮᱱ ᱵᱤᱨᱳᱫᱷᱤ ᱯᱷᱮᱥ ᱞᱮᱠᱟᱛᱮ, ᱚᱯᱳᱡᱤᱥᱚᱱ ᱯᱷᱮᱥ ᱞᱮᱠᱟᱛᱮ ᱢᱚᱢᱚᱛᱟ ᱵᱮᱱᱟᱨᱡᱤᱭᱟᱜ ᱯᱷᱮᱥ ᱮᱠᱫᱚᱢ ᱢᱤᱫᱴᱟᱝ ᱥᱚᱨᱮᱥ ᱴᱷᱟᱶ ᱨᱮ ᱥᱮᱴᱮᱨ ᱟᱠᱟᱱ ᱛᱟᱦᱮᱸᱫ, ᱥᱮ ᱥᱚᱨᱮᱥ ᱢᱤᱫ ᱢᱩᱴᱷᱟᱹᱱ ᱛᱮᱭᱟᱨ ᱟᱠᱟᱱ ᱛᱟᱦᱮᱸᱫ᱾ ᱚᱱᱟ ᱛᱟᱭᱚᱢ, ᱱᱚᱣᱟ ᱜᱷᱚᱴᱚᱱᱟ ᱛᱟᱭᱚᱢ, 1993 ᱨᱮᱱᱟᱜ ᱱᱚᱣᱟ ᱜᱷᱚᱴᱚᱱᱟ ᱛᱟᱭᱚᱢ, ᱩᱱᱤ ᱫᱚ ᱟᱫᱚ ᱵᱟᱹᱭ ᱵᱟᱹᱭ ᱛᱮ ᱠᱚᱝᱜᱨᱮᱥ ᱥᱟᱞᱟᱜ ᱫᱩᱨᱚᱛᱛᱚ ᱩᱱᱤᱭᱟᱜ ᱵᱚᱡᱟᱭᱮᱱ ᱛᱟᱭᱟ᱾ ᱢᱮᱱᱠᱷᱟᱱ ᱦᱚᱸᱜᱼᱚᱭ ᱱᱚᱣᱟ ᱜᱷᱚᱴᱚᱱ ᱠᱷᱟᱹᱛᱤᱨ ᱛᱮᱜᱮ ᱩᱱᱤ ᱠᱤᱱᱛᱩ ᱵᱟᱨ ᱵᱟᱨᱮ ᱡᱤᱛᱠᱟᱹᱨ ᱟᱠᱟᱱ ᱛᱟᱦᱮᱸᱫ ᱚᱸᱰᱮ᱾ ᱩᱱᱤ ᱢᱚᱱᱛᱨᱤ ᱞᱮᱠᱟ ᱛᱮᱦᱚᱸᱭ ᱠᱟᱹᱢᱤ ᱟᱠᱟᱫᱟᱭ ᱩᱱ ᱚᱠᱛᱚ᱾ ᱟᱨ ᱤᱱᱟᱹ ᱛᱟᱭᱚᱢ ᱜᱮ ᱩᱱᱤ ᱠᱚᱝᱜᱨᱮᱥ ᱵᱟᱹᱜᱤ ᱠᱟᱛᱮ ᱴᱤᱮᱢᱥᱤ ᱵᱮᱱᱟᱣ ᱠᱮᱫᱟᱭ, ᱛᱨᱤᱱᱚᱢᱩᱞ ᱠᱚᱝᱜᱨᱮᱥ᱾ ᱟᱨ ᱛᱨᱤᱱᱚᱢᱩᱞ ᱠᱚᱝᱜᱨᱮᱥ ᱨᱮ ᱦᱮᱡ ᱠᱟᱛᱮ ᱫᱤᱨᱜᱷᱚ ᱫᱤᱱᱟᱜ, ᱟᱭᱢᱟ ᱫᱤᱱᱟᱜ ᱞᱟᱹᱲᱦᱟᱹᱭ, ᱟᱭᱢᱟ ᱥᱮᱨᱢᱟ ᱨᱮᱱᱟᱜ ᱞᱟᱹᱲᱦᱟᱹᱭ ᱛᱟᱭᱚᱢ 2011 ᱥᱟᱹᱦᱤᱛ ᱨᱮ ᱵᱟᱢᱯᱷᱨᱚᱱᱴ ᱥᱚᱨᱠᱟᱨᱮ ᱩᱛᱠᱷᱟᱛ ᱜᱚᱫ ᱠᱟᱫᱮᱭᱟ, ᱵᱟᱢᱯᱷᱨᱚᱱᱴ ᱥᱚᱨᱠᱟᱨᱮ ᱦᱟᱨᱟᱣ ᱠᱮᱫᱮᱭᱟ᱾ ᱮᱸᱰᱮᱠᱷᱟᱱ ᱦᱚᱸᱜᱼᱚᱭ ᱡᱮ ᱢᱤᱫᱴᱟᱝ ᱩᱱᱤᱭᱟᱜ ᱞᱟᱹᱲᱦᱟᱹᱭ ᱨᱮᱱᱟᱜ ᱢᱤᱫᱴᱟᱝ ᱴᱟᱨᱱᱤᱝ ᱯᱚᱭᱮᱱᱴ ᱛᱟᱦᱮᱸ ᱠᱟᱱ ᱛᱟᱭᱟ, ᱟᱨ ᱡᱚᱛᱚ ᱠᱷᱚᱱ ᱢᱟᱨᱟᱝ ᱢᱤᱫᱴᱟᱝ ᱴᱟᱨᱱᱤᱝ ᱯᱚᱭᱮᱱᱴ, ᱡᱟᱦᱟᱸ ᱫᱚ 21ᱥᱮ ᱡᱩᱞᱟᱭ 1993 ᱥᱟᱹᱦᱤᱛ ᱨᱮᱱᱟᱜ᱾ ᱟᱨ ᱚᱱᱟ ᱠᱷᱟᱹᱛᱤᱨ ᱛᱮᱜᱮ ᱱᱚᱣᱟ ᱡᱤᱭᱟᱹᱛ ᱢᱟᱦᱟ ᱥᱮ ᱥᱚᱦᱤᱫ ᱫᱤᱵᱚᱥ ᱡᱟᱣ ᱥᱮᱨᱢᱟ ᱜᱮ ᱢᱟᱱᱟᱣ ᱦᱤᱡᱩᱜ ᱠᱟᱱᱟ, ᱡᱟᱣ ᱥᱮᱨᱢᱟ ᱜᱮᱠᱚ ᱢᱟᱱᱟᱣ ᱮᱫᱟ᱾ ᱟᱨ ᱴᱤᱮᱢᱥᱤ ᱥᱮ ᱛᱨᱤᱱᱚᱢᱩᱞ ᱠᱚᱝᱜᱨᱮᱥ, ᱩᱱ ᱚᱠᱛᱚ ᱠᱚᱝᱜᱨᱮᱥ ᱨᱮᱱ ᱡᱩᱵᱚ ᱱᱮᱛᱨᱤ ᱢᱚᱢᱚᱛᱟ ᱵᱮᱱᱟᱨᱡᱤ, ᱱᱟᱦᱟᱜ ᱛᱨᱤᱱᱚᱢᱩᱞ ᱠᱚᱝᱜᱨᱮᱥ ᱨᱮᱱ ᱜᱟᱹᱠᱷᱩᱲᱟᱱ ᱥᱮ ᱩᱱᱤᱜᱮ ᱱᱟᱦᱟᱜ ᱚᱠᱛᱚ ᱨᱤᱱᱤᱡ ᱥᱤᱨᱟᱹ ᱢᱚᱱᱛᱨᱤ ᱳᱭᱮᱥᱴ ᱵᱮᱝᱜᱚᱞ ᱨᱮᱱ, ᱩᱱᱤᱭᱟᱜ ᱟᱹᱭᱩᱨ ᱛᱮ ᱱᱤᱛ ᱦᱚᱸ ᱠᱟᱹᱢᱤ ᱦᱚᱨᱟ ᱪᱟᱞᱟᱜ ᱠᱟᱱ ᱜᱮᱭᱟ᱾ ᱟᱨ ᱛᱤᱦᱤᱧ ᱞᱮᱠᱟᱱ ᱫᱤᱱ ᱨᱮᱱᱟᱜ ᱡᱟᱦᱟᱸ ᱢᱟᱹᱱ ᱢᱚᱦᱚᱛ ᱢᱮᱱᱟᱜ ᱟᱠᱟᱫᱟ ᱩᱱᱠᱩ ᱴᱷᱮᱱ, ᱢᱤᱫᱴᱟᱝ ᱟᱹᱰᱤ ᱥᱚᱨᱮᱥᱟᱱᱟᱜ ᱢᱤᱫ ᱠᱟᱹᱢᱤ ᱦᱚᱨᱟ᱾ ᱛᱤᱦᱤᱧ ᱦᱚᱸ ᱩᱱᱠᱩ ᱡᱟᱦᱟᱸᱭ 13 ᱜᱚᱴᱟᱝ ᱦᱚᱲ ᱠᱚ ᱜᱚᱡ ᱜᱩᱨ ᱟᱠᱟᱱ ᱛᱟᱦᱮᱸᱫ, ᱡᱤᱭᱟᱹᱛ ᱮᱱᱟ ᱠᱚ ᱡᱟᱦᱟᱸᱭ, ᱩᱱᱠᱩ ᱠᱚ ᱵᱟᱵᱚᱫ ᱛᱮ ᱞᱟᱹᱲᱦᱟᱹᱭ ᱢᱟ ᱡᱟᱹᱨᱤ ᱛᱟᱦᱮᱸ ᱟᱠᱟᱱ ᱜᱮ, ᱢᱮᱱᱠᱷᱟᱱ ᱮᱱ ᱨᱮᱦᱚᱸ ᱠᱩᱠᱞᱤ ᱢᱤᱫᱴᱟᱝ ᱡᱟᱣᱜᱮ ᱛᱟᱦᱮᱱᱟ, ᱡᱟᱦᱟᱸᱭ ᱩᱱᱠᱩ 13 ᱜᱚᱴᱟᱝ ᱦᱚᱲ ᱵᱚᱸᱜᱟ ᱛᱟᱞᱟᱭᱮᱱᱟ ᱠᱚ, ᱡᱤᱭᱟᱹᱛ ᱮᱱᱟ ᱠᱚ, ᱩᱱᱠᱩ 13 ᱜᱚᱴᱟᱝ ᱦᱚᱲ ᱡᱟᱦᱟᱸᱭ ᱠᱚ ᱜᱚᱡ ᱠᱮᱫ ᱠᱚᱣᱟ, ᱡᱟᱦᱟᱸᱭᱟᱜ ᱥᱟᱡᱤᱥ ᱛᱮ ᱦᱩᱭ ᱞᱮᱱᱟ, ᱩᱱᱠᱩ ᱠᱤ ᱥᱟᱥᱮᱛ ᱠᱚ ᱧᱟᱢ ᱠᱮᱫᱟ? ᱩᱱᱠᱩ ᱠᱤ ᱥᱟᱡᱟᱭ ᱮᱢᱟᱣᱟᱫ ᱠᱚᱣᱟ? ᱠᱩᱠᱞᱤ ᱛᱚ ᱱᱚᱣᱟ ᱛᱟᱦᱮᱱ ᱜᱮᱭᱟ, ᱪᱮᱫᱟᱜ ᱥᱮ ᱡᱩᱫᱤᱭᱳ 1993 ᱥᱟᱹᱦᱤᱛ ᱨᱮᱱᱟᱜ ᱜᱷᱚᱴᱚᱱᱟ ᱠᱟᱱᱟ, ᱚᱱᱟ ᱛᱟᱭᱚᱢ ᱟᱭᱢᱟ ᱥᱮᱨᱢᱟ ᱯᱟᱨᱚᱢ ᱟᱠᱟᱱᱟ᱾ 2011 ᱨᱮ ᱡᱚᱠᱷᱚᱱ ᱠᱷᱚᱢᱚᱛᱟ ᱨᱮ ᱦᱮᱡ ᱟᱠᱟᱱ ᱛᱟᱦᱮᱸᱫ ᱮ ᱴᱤᱮᱢᱥᱤ ᱥᱚᱨᱠᱟᱨ, ᱩᱱ ᱚᱠᱛᱚ ᱦᱮᱡ ᱠᱟᱛᱮ ᱡᱟᱦᱟᱸᱭ ᱩᱱ ᱚᱠᱛᱚ ᱨᱮᱱ ᱠᱟᱹᱭᱫᱷᱤ ᱠᱚ ᱛᱟᱦᱮᱸ ᱠᱟᱱᱟ, ᱩᱱᱠᱩ ᱠᱤ ᱯᱟᱸᱡᱟ ᱧᱟᱢ ᱟᱠᱟᱫ ᱠᱚᱣᱟᱭ? ᱛᱤᱱᱟᱹᱜ ᱜᱟᱱ ᱥᱟᱥᱮᱛ ᱮ ᱮᱢ ᱟᱠᱟᱫ ᱠᱚᱣᱟ? ᱱᱚᱣᱟ ᱠᱩᱠᱞᱤ ᱦᱚᱸ ᱡᱟᱦᱟᱸ ᱞᱮᱠᱟ ᱛᱟᱦᱮᱱᱟ, ᱴᱷᱤᱠ ᱚᱱᱠᱟ ᱜᱮ ᱟᱨᱦᱚᱸ ᱢᱤᱫᱴᱟᱝ ᱠᱟᱛᱷᱟ ᱱᱚᱰᱮ ᱵᱟᱝ ᱞᱟᱹᱭ ᱨᱮᱦᱚᱸ ᱵᱟᱝ ᱜᱟᱱᱚᱜᱼᱟ᱾ ᱩᱱ ᱚᱠᱛᱚ ᱨᱮᱱᱟᱜ ᱱᱚᱣᱟ ᱡᱚᱛᱚ ᱠᱷᱚᱱ ᱵᱚᱛᱚᱨᱟᱱᱟᱜ ᱢᱤᱫᱴᱟᱝ ᱪᱤᱛᱟᱹᱨ ᱛᱟᱦᱮᱸ ᱠᱟᱱᱟ, ᱟᱨ ᱱᱚᱣᱟ ᱵᱚᱛᱚᱨᱟᱱᱟᱜ ᱪᱤᱛᱟᱹᱨ ᱫᱚᱦᱲᱟ ᱜᱟᱨ ᱟᱞᱚ ᱡᱷᱟᱞᱠᱟᱜ ᱢᱟ, ᱱᱚᱣᱟ ᱡᱟᱣᱜᱮ ᱱᱚᱣᱟ ᱟᱸᱥ ᱛᱟᱦᱮᱱᱟ᱾ ᱢᱮᱱᱠᱷᱟᱱ ᱳᱭᱮᱥᱴ ᱵᱮᱝᱜᱚᱞ ᱨᱮᱱᱟᱜ ᱯᱚᱞᱤᱴᱤᱠᱥ ᱨᱮ ᱡᱩᱫᱤ ᱧᱮᱞᱚᱜᱚᱜᱼᱟ, ᱨᱟᱡᱽᱟᱹᱨᱤ ᱨᱮᱜᱮ ᱡᱩᱫᱤ ᱧᱮᱞᱚᱜᱚᱜᱼᱟ, ᱛᱤᱱ ᱵᱟᱨ ᱵᱷᱳᱴ ᱦᱩᱭ ᱟᱠᱟᱱᱟ, ᱨᱟᱡᱽᱟᱹᱨᱤ ᱱᱩᱱᱟᱹᱜ ᱜᱮ ᱞᱚᱞᱚ ᱟᱠᱟᱱᱟ, ᱨᱟᱡᱽᱟᱹᱨᱤ ᱨᱮᱱ ᱟᱹᱜᱩᱣᱟᱹᱱ ᱠᱚᱣᱟᱜ ᱢᱤᱫᱴᱟᱝ ᱢᱤᱫᱴᱟᱝ ᱠᱟᱛᱷᱟ ᱥᱮ ᱨᱟᱡᱽᱟᱹᱨᱤ ᱨᱮᱱᱟᱜ ᱦᱚᱭ ᱦᱤᱸᱥᱤᱫ ᱱᱩᱱᱟᱹᱜ ᱜᱮ ᱞᱚᱞᱚ ᱟᱠᱟᱱ ᱛᱟᱦᱮᱸᱫ ᱡᱮ ᱛᱤᱦᱤᱧ ᱦᱚᱸ ᱡᱩᱫᱤ ᱵᱚᱱ ᱧᱮᱞᱟ, ᱛᱤᱱ ᱚᱠᱛᱚ ᱵᱤᱫᱷᱟᱱ ᱥᱚᱵᱷᱟ ᱵᱷᱳᱴ ᱦᱩᱭᱩᱜᱼᱟ, ᱛᱤᱱ ᱚᱠᱛᱚ ᱯᱚᱧᱪᱟᱭᱮᱛ ᱵᱷᱳᱴ ᱦᱩᱭᱩᱜᱚᱜᱼᱟ, ᱛᱤᱱ ᱚᱠᱛᱚ ᱞᱳᱠᱥᱚᱵᱷᱟ ᱵᱷᱳᱴ ᱦᱩᱭᱩᱜᱚᱜᱼᱟ, ᱩᱱ ᱩᱱ ᱚᱠᱛᱚ ᱢᱟᱹᱱᱢᱤ ᱠᱚᱣᱟᱜ ᱢᱟᱭᱟᱢ ᱡᱷᱤᱨᱚ ᱡᱷᱚᱨᱚ ᱡᱚᱨᱚᱜᱼᱟ᱾ ᱠᱳᱞᱠᱟᱛᱟ ᱨᱮᱱᱟᱜ ᱨᱟᱡᱽ ᱰᱟᱦᱟᱨ ᱠᱷᱚᱱ ᱮᱛᱚᱦᱚᱵ ᱠᱟᱛᱮ ᱟᱹᱛᱩ ᱚᱲᱟᱜ ᱦᱟᱹᱵᱤᱡ᱾ ᱡᱩᱫᱤ ᱫᱤᱥᱟᱹᱭ ᱦᱩᱭᱩᱜᱚᱜᱼᱟ, 2011 ᱥᱟᱹᱦᱤᱛ ᱨᱮᱱᱟᱜ ᱥᱚᱨᱠᱟᱨ ᱡᱚᱠᱷᱚᱱᱮ ᱵᱚᱫᱚᱞᱚᱜ, ᱚᱱᱟ ᱢᱟᱲᱟᱝ ᱨᱮᱱᱟᱜ ᱠᱟᱛᱷᱟ, ᱚᱱᱟ ᱢᱟᱲᱟᱝ ᱡᱟᱦᱟᱸ ᱞᱮᱠᱟ ᱢᱟᱭᱟᱢ ᱡᱚᱨᱚ ᱟᱠᱟᱱ ᱛᱟᱦᱮᱸᱫ ᱵᱤᱨ ᱫᱤᱥᱚᱢ ᱨᱮ, ᱡᱟᱦᱟᱸ ᱞᱮᱠᱟ ᱢᱤᱫ ᱢᱤᱫ ᱛᱮ ᱢᱟᱜ ᱠᱟᱛᱮᱫ ᱠᱚ ᱜᱚᱡ ᱜᱤᱰᱤ ᱟᱠᱟᱫ ᱠᱚ ᱛᱟᱦᱮᱸᱫ, ᱡᱟᱦᱟᱸ ᱢᱟᱱ ᱛᱟᱦᱟᱸ ᱥᱤᱢ ᱥᱩᱠᱨᱤ ᱢᱮᱨᱚᱢ ᱵᱷᱤᱰᱤ ᱞᱮᱠᱟ᱾ ᱱᱚᱣᱟ ᱠᱚ ᱪᱤᱛᱟᱹᱨ ᱣᱮᱥᱴ ᱵᱮᱝᱜᱚᱞ ᱨᱮᱱᱟᱜ ᱡᱚᱛᱚ ᱠᱷᱚᱱ ᱵᱚᱛᱚᱨᱟᱱᱟᱜ ᱠᱟᱱᱟ᱾ ᱡᱟᱹᱱᱤᱡ ᱠᱷᱟᱱ ᱦᱤᱥᱟᱹᱵ ᱨᱮ ᱱᱚᱝᱠᱟ ᱜᱮ ᱥᱟᱢᱟᱝ ᱨᱮ ᱦᱤᱡᱩᱜᱚᱜᱼᱟ ᱡᱮ ᱡᱟᱦᱟᱸ ᱛᱤᱱᱟᱹᱜ ᱜᱮ ᱵᱷᱟᱨᱚᱛ ᱫᱤᱥᱚᱢ ᱨᱮ ᱯᱚᱱᱚᱛ ᱢᱮᱱᱟᱜ ᱟᱠᱟᱫᱟ, ᱡᱚᱛᱚ ᱠᱷᱚᱱ ᱡᱟᱹᱥᱛᱤ ᱵᱷᱟᱭᱳᱞᱮᱥᱚᱱ ᱡᱚᱛᱚ ᱠᱷᱚᱱ ᱡᱟᱹᱥᱛᱤ ᱣᱮᱥᱴ ᱵᱮᱝᱜᱚᱞ ᱨᱮᱜᱮ ᱦᱩᱭᱩᱜᱚᱜᱼᱟ᱾ ᱟᱨ ᱱᱚᱣᱟ 1993 ᱥᱟᱹᱦᱤᱛ ᱨᱮᱱᱟᱜ ᱚᱱᱟ ᱜᱷᱚᱴᱚᱱ ᱛᱤᱦᱤᱧ ᱦᱚᱸ ᱢᱟᱹᱱᱢᱤ ᱢᱚᱱᱮᱭ ᱨᱚᱫᱷᱚᱱᱟᱭ᱾ ᱩᱱ ᱚᱠᱛᱚ ᱵᱟᱢᱯᱷᱨᱚᱱᱴ ᱥᱚᱨᱠᱟᱨ ᱨᱮᱱ ᱵᱤᱨᱳᱫᱷᱤ ᱫᱚᱞ ᱫᱚᱭ ᱛᱟᱦᱮᱸ ᱠᱟᱱᱟ ᱠᱚᱝᱜᱨᱮᱥ, ᱟᱨ ᱚᱱᱟ ᱠᱚᱝᱜᱨᱮᱥ ᱨᱮᱱ ᱜᱮ ᱟᱹᱜᱩᱣᱟᱹᱱᱮ ᱛᱟᱦᱮᱸ ᱠᱟᱱᱟ ᱢᱚᱢᱚᱛᱟ ᱵᱮᱱᱟᱨᱡᱤ᱾ ᱟᱨ ᱦᱚᱸᱜᱼᱚᱭ ᱱᱚᱣᱟ ᱞᱟᱹᱲᱦᱟᱹᱭ ᱩᱱ ᱠᱷᱚᱱᱟᱜ ᱡᱮ ᱮᱛᱚᱦᱚᱵ ᱟᱠᱟᱱ, ᱛᱤᱦᱤᱧ ᱦᱚᱸ ᱪᱟᱞᱟᱜ ᱠᱟᱱ ᱜᱮᱭᱟ᱾ ᱟᱨ ᱱᱤᱛᱚᱜ ᱚᱱᱟ ᱵᱟᱵᱚᱛ ᱛᱮᱜᱮ ᱠᱟᱹᱢᱤ ᱦᱚᱨᱟ ᱪᱟᱞᱟᱜ ᱠᱟᱱᱟ᱾ ᱢᱮᱱᱫᱚ 2 ᱥᱮᱨᱢᱟ ᱠᱳᱨᱳᱱᱟ ᱠᱷᱟᱹᱛᱤᱨ ᱛᱮ ᱛᱷᱩᱠᱩᱢ ᱛᱟᱦᱮᱸ ᱟᱠᱟᱱᱟ, ᱟᱨ ᱠᱳᱨᱳᱱᱟ ᱠᱷᱟᱹᱛᱤᱨ ᱛᱷᱩᱠᱩᱢ ᱛᱟᱦᱮᱸ ᱛᱟᱭᱚᱢ 2 ᱥᱮᱨᱢᱟ ᱛᱟᱭᱚᱢ ᱱᱤᱭᱟᱹ ᱵᱟᱨ ᱱᱚᱣᱟ ᱥᱚᱦᱤᱫ ᱫᱤᱵᱚᱥ ᱢᱟᱱᱟᱣ ᱵᱟᱛᱟᱣ ᱦᱩᱭᱩᱜᱚᱜ ᱠᱟᱱᱟ᱾ ᱟᱨ ᱱᱚᱣᱟ ᱢᱟᱱᱟᱣ ᱵᱟᱛᱟᱣ ᱫᱤᱵᱚᱥ ᱨᱮ ᱥᱮᱴᱮᱨ ᱟᱠᱟᱱᱟ ᱠᱚ ᱟᱭᱢᱟ ᱥᱟᱺᱜᱤᱧ ᱥᱟᱺᱜᱤᱧ ᱠᱷᱚᱱ ᱦᱚᱲ ᱠᱚ, ᱟᱭᱢᱟ ᱯᱚᱱᱚᱛ ᱠᱷᱚᱱ ᱦᱚᱲ ᱠᱚᱠᱚ ᱥᱮᱴᱮᱨ ᱟᱠᱟᱱᱟ, ᱡᱟᱦᱟᱸ ᱛᱤᱱᱟᱹᱜ ᱜᱮ ᱴᱤᱮᱢᱥᱤ ᱥᱟᱯᱳর্ᱴᱟᱨ ᱢᱮᱱᱟᱜ ᱟᱠᱟᱫ ᱠᱚᱣᱟ ᱟᱨ ᱵᱟᱝ ᱡᱟᱦᱟᱸᱭ ᱵᱟᱝ ᱠᱟᱱᱟ ᱠᱚ ᱩᱱᱠᱩ ᱠᱚᱦᱚᱸ ᱠᱚ ᱥᱮᱴᱮᱨ ᱟᱠᱟᱱᱟ᱾ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ ᱚᱸᱰᱮᱱᱟᱜ ᱪᱤᱛᱟᱹᱨ᱾ ᱮᱱᱛᱮᱠᱷᱟᱱ ᱱᱚᱣᱟ ᱵᱟᱵᱚᱛ ᱛᱮ ᱛᱤᱦᱤᱧᱟᱜ ᱚᱸᱰᱮ ᱡᱟᱦᱟᱸ ᱪᱤᱛᱟᱹᱨ ᱢᱮᱱᱟᱜ ᱟᱠᱟᱫᱟ, ᱚᱱᱟ ᱪᱤᱛᱟᱹᱨ ᱨᱮᱱᱟᱜ ᱱᱟᱥᱮᱱᱟᱜ ᱡᱷᱟᱞᱟᱠ ᱛᱚ ᱟᱵᱚ ᱵᱚᱱ ᱧᱮᱞ ᱧᱟᱢ ᱫᱟᱲᱮᱭᱟᱜ ᱠᱟᱱ ᱜᱮᱭᱟ᱾ ᱟᱨ ᱱᱚᱣᱟ ᱡᱷᱟᱞᱟᱠ ᱵᱟᱵᱚᱛ ᱛᱮ ᱟᱨᱦᱚᱸ ᱡᱟᱹᱥᱛᱤ ᱥᱟᱺᱦᱤᱡ ᱵᱟᱰᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭ ᱟᱠᱟᱫᱮᱭᱟ ᱠᱳᱞᱠᱟᱛᱟ ᱠᱷᱚᱱ ᱫᱮᱵᱡᱟᱱᱤ ᱥᱚᱨᱠᱟᱨ᱾ ᱨᱚᱯᱚᱲᱟᱵᱚᱱ᱾ দেবযানী, আমি জানতে চাইবো আজকের কি পরিস্থিতি ধর্মতলার? দেখো, আজকে গোটা রাজ্য প্রায় ধর্মতলামুখী বলা যায়। আগে বলা হতো যে গোটা কলকাতা শহর রাজ্য ধর্মতলামুখী, কিন্তু আমরা যা দেখতে পাচ্ছি, হাওড়া স্টেশন, শিয়ালদা স্টেশন, এবং অন্যান্য জায়গায় শহরতলির যা অবস্থা, প্রচুর মানুষ মিছিল করে বিভিন্ন প্রান্ত থেকে এই রওনা হয়েছে আজকে ধর্মতলার উদ্দেশ্যে। এবং আমরা প্রত্যেক বছরই সেই ছবি দেখে থাকি 21শে জুলাইয়ের দিনটা। এই আজকের এই দিনটা তৃণমূলের একটা আবেগের 21শে জুলাই বলা হয়, আবেগের 21। সেই 21শে জুলাই আমরা যে ছবি দেখে থাকি অন্যান্য বছর, ঠিক সেই একই রকম ছবি। বলা ভালো যে আরো অনেক বেশি মানুষের মধ্যে উৎসাহ উদ্দীপনা রয়েছে তৃণমূল সমর্থকদের মধ্যে। তার কারণ হচ্ছে গত 2 বছর যেহেতু কোভিডের জন্য মমতা বন্দ্যোপাধ্যায়কে তারা এই ধর্মতলায় 21-এর মঞ্চে দেখতে পাননি। কোভিডের জন্য মমতা বন্দ্যোপাধ্যায় তার বাড়ি থেকেই 21শে জুলাই পালন করেছিলেন, কিন্তু এবারে সেই কোভিড পরিস্থিতি কাটিয়ে আর এবারে কিন্তু সেই ধর্মতলায় তৃণমূলের যে একটা সেই আবেগের 21 বা তাদের যে উৎসব, তাদের যে শহীদ তর্পণ, সেই আজকের এই তাদের বিশেষ দিনটা আজকে তারা আবার এক জায়গায় হয়েছে। তো স্বাভাবিকভাবেই প্রচুর মানুষ ইতিমধ্যেই ধর্মতলা চত্বরে এসে উপস্থিত হয়েছে এবং বিভিন্ন জায়গায় আমরা দেখতে পাচ্ছি যে প্রচুর মিছিল করে আসছে। এখনো তৃণমূল সুপ্রিমো মমতা বন্দ্যোপাধ্যায় তার মঞ্চে আসতে সেটা আরো 2.5 ঘন্টার মতো বাকি রয়েছে। 12টার সময় তার ভাষণ রাখার কথা রয়েছে। তার আগে অভিষেক বন্দ্যোপাধ্যায় তিনি বক্তব্য রাখবেন এবং আজকে নেত্রী কি বার্তা দেয়, প্রত্যেকবারই আমরা দেখে থাকি সেই নেত্রীর বার্তা শুনতে তৃণমূল কংগ্রেস কর্মী সমর্থকরা একদম উদ্গ্রীব হয়ে থাকেন। আর এবারে আরো যেটা বিশেষ বিশেষত্ব যে যেহেতু 23শে পঞ্চায়েত নির্বাচন রয়েছে এবং তারপরে লোকসভা নির্বাচন, তো সেই পঞ্চায়েত নির্বাচনের আগে দলের সুপ্রিমো কি বার্তা দেয় সেদিকে মানে রাজনৈতিক মহলের নজর রয়েছে। তার কারণ তুমি জানো যে গত বছর বিরোধীরা তারা এই পঞ্চায়েত নির্বাচনে তৃণমূলের বিরুদ্ধে সন্ত্রাসের অভিযোগ করছিল এবং লোকসভা নির্বাচনে সেই কারণে তৃণমূলের আসন অনেকটা কমে গেছিল বলে রাজনৈতিক মহলের একাংশের মত। সেই লোকসভা নির্বাচনের খারাপ ফলের ক্ষত নিয়ে কিন্তু গত মানে 19-এর 21শে জুলাই হয়েছিল, কিন্তু এবারের চিত্রটা একদম আলাদা। এবারে বিধানসভা নির্বাচনে তৃণমূল কংগ্রেস বিপুল ভোটে জয়লাভ করেছে। তো সেই যে সবুজ ঝড় যে এবারে রাজ্যে রয়েছে, মমতা বন্দ্যোপাধ্যায় যখন রেজাল্ট বেরিয়েছিল, সেই সময় বলেছিলেন যে এই জয় আমরা ধর্মতলা 21শে সমাবেশে উদযাপন করব, শহীদ তর্পণের মধ্যে দিয়ে এই জয় উদযাপন করব। আমরা গতকাল দেখেছি মমতা বন্দ্যোপাধ্যায় যখন শেষ মুহূর্তে প্রস্তুতি খতিয়ে দেখতে এসেছিলেন ধর্মতলায়, তখনও তিনি সেই একই কথা বলেছিলেন যে আমরা হয়তো এই আজকে একটা দিন সাধারণ মানুষের একটু অসুবিধা হবে, কষ্ট হবে। তিনি ক্ষমা চেয়ে বলেছিলেন যে আজকের এই যে তাদের যে জয়, বিধানসভা নির্বাচনের জয়, আজকে তারা সেই জয় উদযাপন করবে। এবং আজকে তিনি যে এই মঞ্চ থেকে তার মোদী বিরোধিতার সুর আরো চড়া করবেন, তার সুরটা কিন্তু তিনি কালকেই বেঁধে দিয়েছিলেন। রাজ্যের সীমানা পেরিয়ে দেশে বিরোধী কংগ্রেস যে তাদের লড়াইয়ের পরিসর আরো বাড়াচ্ছে, মোদী বিরোধী লড়াইয়ের পরিসর বাড়াচ্ছে এবং 2024-এ তাদের এক এবং একমাত্র লক্ষ্য বিজেপিকে ক্ষমতাচ্যুত করতে, দেশের গদি থেকে সরাতে। এটা তো তাদের এক এবং একমাত্র লক্ষ্য। সেটা কালকেই তার ইঙ্গিত দিয়ে দিয়েছেন মমতা বন্দ্যোপাধ্যায়। এবং আজকের 21শের এই বিশেষ মঞ্চ থেকে তিনি আরো একবার স্পষ্ট করে দেবেন দলীয় কর্মী সমর্থকদের যে লড়াইয়ের সুর, সেটা তিনি আজকে বেঁধে দেবেন। তাই আজকে কর্মী সমর্থকরা অনেক বেশি উজ্জীবিত, অনেক টগবগে বলা যায়, কারণ একদম কাছ থেকে তারা আজকে নেত্রীর বক্তব্য শুনবেন। এবং আমরা দেখছি যে কত কাছ থেকে তারা তাদের নেত্রীকে দেখতে পাবে, সেটার জন্য কিন্তু আমরা গতকাল রাত থেকেই দেখেছি প্রচুর মানুষ এসে এখানে তাদের বলা যায় এখন কোট আনকোট সিট বুক করে নিয়েছে। এবং সকাল থেকে প্রচুর মানুষ আছে যারা তাদের কাছে বসতে পারে, একদম কাছ থেকে নেত্রীকে দেখতে পারে, একদম কাছ থেকে নেত্রীর বক্তব্য শুনতে পারে। তো এই সময় ইতিমধ্যে মানে একদম ধর্মতলা তো জনপ্লাবনে পরিণত হয়েছে, ধর্মতলা থেকে পুরো পার্ক স্ট্রিট পর্যন্ত। তুমি যদি ছবিটা দেখো যে পুরো শুধু কালো মাথা দেখা যাচ্ছে, আর কিচ্ছু দেখা যাচ্ছে না। এবং অন্যান্য জায়গায় এখনই কিন্তু ট্রাফিক, যারা কর্তব্যরত ট্রাফিক পুলিশ রয়েছে, তাদের সেই মিছিল সামালে যথেষ্ট নাজেহাল হতে হচ্ছে, মানে এই ভিড় সামাল দিতে। তবে তারপরেও তারা সুষ্ঠুভাবে, যাতে কোথাও কোনো রকম বিশৃঙ্খলা না ঘটে, সুষ্ঠুভাবে সবকিছু নিয়ন্ত্রণ করছে এবং এখানে যাতে অপ্রীতিকর ঘটনা না ঘটে, সেই কারণে ড্রোনের মাধ্যমে নজরদারি চলছে, বিভিন্ন জায়গায় সিসিটিভি ক্যামেরা লাগানো হয়েছে এবং সবাই যাতে দেখতে পায়, ঠিক মতো শুনতে পায় নেত্রীর বক্তব্য, সে কারণে এই ধর্মতলা থেকে পার্ক স্ট্রিট চত্বরের মধ্যে 15খানা জায়ান্ট স্ক্রিন লাগানো হয়েছে। তো সব মিলিয়ে এখন একেবারেই ধর্মতলা চত্বর সাজো সাজো রব। আর কিছুক্ষণের অপেক্ষা, কিছুক্ষণ পরেই কিন্তু আমরা এই একুশে বিশেষ মঞ্চে মমতা বন্দ্যোপাধ্যায়কে দেখতে পাবো। লতা। ᱫᱷᱚᱱᱱᱚᱵᱟᱫ ᱫᱮᱵᱡᱟᱱᱤ᱾ ᱮᱱᱛᱮ ᱠᱷᱟᱱ ᱟᱵᱚ ᱵᱚᱱ ᱵᱟᱲᱟᱭ ᱫᱟᱲᱮᱭᱟᱜ ᱠᱟᱱ ᱜᱮᱭᱟ ᱡᱮ ᱚᱸᱰᱮ ᱛᱤᱦᱤᱧ ᱡᱟᱦᱟᱸ ᱞᱮᱠᱟ ᱢᱟᱱᱣᱟ ᱠᱚ ᱥᱮᱴᱮᱨ ᱟᱠᱟᱱᱟ, ᱥᱟᱹᱨᱤᱜᱮ ᱦᱚᱲ ᱫᱚ ᱵᱟᱠᱚ ᱧᱮᱞᱚᱜ ᱠᱟᱱᱟ, ᱮᱠᱮᱱ ᱵᱚᱦᱚᱜ ᱜᱮ ᱧᱮᱞᱚᱜᱚᱜ ᱠᱟᱱᱟ᱾ ᱩᱱᱟᱹᱜ ᱜᱟᱱ ᱦᱚᱲ ᱠᱚ ᱥᱮᱴᱮᱨ ᱟᱠᱟᱱᱟ᱾ ᱟᱨ ᱱᱚᱣᱟ ᱫᱷᱚᱨᱢᱚᱛᱚᱞᱟ ᱨᱮᱱᱟᱜ ᱠᱟᱛᱷᱟ ᱞᱟᱹᱭ ᱜᱟᱱᱚᱜᱼᱟ, ᱜᱚᱴᱟ ᱳᱭᱮᱥᱴ ᱵᱮᱝᱜᱚᱞ ᱨᱮᱱ ᱦᱚᱲ ᱛᱤᱦᱤᱧ ᱮᱠᱫᱚᱢ ᱫᱷᱚᱨᱢᱚᱛᱚᱞᱟ ᱠᱚ ᱥᱮᱴᱮᱨ ᱟᱠᱟᱱᱟ, ᱥᱮ ᱢᱤᱫᱴᱟᱝ ᱢᱤᱱᱤ ᱳᱭᱮᱥᱴ ᱵᱮᱝᱜᱚᱞ ᱞᱟᱹᱭ ᱜᱟᱱᱚᱜᱚᱜᱼᱟ ᱛᱤᱦᱤᱧ ᱱᱚᱣᱟ ᱠᱳᱞᱠᱟᱛᱟ ᱨᱮᱱᱟᱜ ᱵᱟᱡᱟᱨ ᱡᱟᱦᱟᱸ ᱠᱟᱱᱟ᱾ ᱟᱨ ᱱᱚᱣᱟ ᱨᱮ ᱡᱟᱦᱟᱸ ᱞᱮᱠᱟ ᱛᱤᱦᱤᱧᱟᱜ ᱱᱚᱣᱟ ᱥᱚᱦᱤᱫ ᱫᱤᱵᱚᱥ ᱨᱮ ᱩᱱᱟᱹᱜ ᱜᱟᱱ ᱦᱚᱲ ᱠᱚ ᱥᱮᱴᱮᱨ ᱟᱠᱟᱱᱟ, ᱚᱱᱟ ᱞᱟᱹᱜᱤᱫ ᱛᱮ ᱴᱨᱟᱯᱷᱤᱠ ᱯᱩᱞᱤᱥ ᱡᱟᱦᱟᱸ ᱞᱮᱠᱟ ᱟᱱᱟᱴ ᱮᱴᱠᱮᱴᱚᱬᱮ ᱠᱟᱹᱴᱤᱡ ᱥᱟᱦᱟᱣ ᱞᱟᱜᱟᱣᱮᱫ ᱠᱚᱣᱟ, ᱥᱮ ᱩᱱᱠᱩ ᱠᱚᱣᱟᱜ ᱛᱤᱦᱤᱧᱟᱜ ᱠᱟᱹᱢᱤ ᱦᱚᱨᱟ ᱡᱟᱦᱟᱸ ᱞᱮᱠᱟ ᱱᱟᱥᱮᱱᱟᱜ ᱡᱟᱹᱥᱛᱤ ᱟᱠᱟᱱᱟ, ᱚᱱᱟ ᱥᱟᱶ ᱥᱟᱶᱛᱮ ᱥᱩᱨᱚᱠᱠᱷᱟ ᱵᱮᱵᱚᱥᱛᱷᱟ ᱥᱮᱫ ᱡᱩᱫᱤ ᱱᱟᱥᱮᱱᱟᱜ ᱠᱚᱭᱚᱜ ᱦᱩᱭᱩᱜᱚᱜᱼᱟ, ᱮᱱᱛᱮ ᱠᱷᱟᱱ ᱚᱱᱟ ᱞᱟᱹᱜᱤᱫ ᱛᱮᱦᱚᱸ ᱟᱭᱢᱟ ᱜᱟᱱ ᱥᱤᱥᱤ ᱠᱮᱢᱮᱨᱟ ᱨᱮᱱᱟᱜ ᱠᱚ ᱵᱚᱱᱫᱮᱡ ᱟᱠᱟᱫᱟ, ᱚᱱᱟ ᱠᱚ ᱵᱟᱹᱭᱥᱟᱹᱣ ᱟᱠᱟᱫᱟ, ᱡᱮ ᱡᱟᱛᱮ ᱠᱚᱨᱮ ᱡᱟᱦᱟᱱᱟᱜ ᱵᱮᱵᱟᱹᱲᱤᱡ ᱜᱷᱚᱴᱚᱱ ᱟᱞᱚ ᱜᱷᱚᱴᱟᱜ ᱢᱟ᱾ ᱪᱮᱫᱟᱜ ᱥᱮ ᱩᱱᱟᱹᱜ ᱜᱟᱱ ᱦᱚᱲᱟᱜ ᱱᱚᱰᱮ ᱡᱚᱢᱮᱞᱟᱭ ᱡᱚᱢᱟᱭᱮᱛ ᱦᱩᱭᱩᱜᱚᱜᱼᱟ, ᱟᱨ ᱱᱚᱣᱟ ᱛᱟᱞᱟᱨᱮ ᱡᱩᱫᱤ ᱵᱷᱤᱲ ᱵᱷᱟᱲ ᱨᱮ ᱡᱟᱦᱟᱱᱟᱜ ᱢᱤᱫ ᱵᱟᱨᱭᱟ ᱵᱮᱵᱟᱹᱲᱤᱡ ᱠᱟᱹᱢᱤ ᱦᱩᱭ ᱜᱚᱫᱚᱜᱼᱟ, ᱮᱸᱰᱮᱠᱷᱟᱱ ᱚᱱᱟ ᱟᱹᱰᱤ ᱢᱟᱨᱟᱝ ᱢᱤᱫᱴᱟᱝ ᱤᱥᱩ ᱦᱩᱭ ᱫᱟᱲᱮᱭᱟᱜᱼᱟ᱾ ᱚᱱᱛᱮ ᱦᱚᱸ ᱥᱟᱨᱟ ᱜᱷᱟᱹᱲᱤᱡ ᱱᱚᱡᱚᱨ ᱛᱟᱦᱮᱱ ᱛᱟᱠᱚᱣᱟ ᱯᱨᱚᱥᱟᱥᱚᱱᱟᱜ᱾ ᱟᱨ ᱵᱟᱝ ᱨᱮᱦᱚᱸ ᱦᱚᱸᱜᱼᱚᱭ ᱱᱚᱝᱠᱟᱱ ᱢᱤᱫᱴᱟᱝ ᱵᱷᱤᱲ ᱵᱷᱟᱲ ᱡᱟᱭᱜᱟ ᱨᱮ ᱡᱟᱦᱟᱱᱟᱜ ᱵᱮᱵᱟᱹᱲᱤᱡ ᱜᱷᱚᱴᱚᱱ ᱟᱞᱚ ᱜᱷᱚᱴᱟᱜ ᱢᱟ, ᱥᱟᱨᱟ ᱜᱷᱟᱹᱲᱤᱡ ᱚᱱᱟ ᱠᱷᱟᱹᱛᱤᱨ ᱛᱮ ᱥᱚᱱᱛᱚᱨ ᱨᱮᱠᱚ ᱛᱟᱦᱮᱱᱟ ᱯᱨᱚᱥᱟᱥᱚᱱ᱾ ᱟᱨ ᱱᱤᱭᱟᱹ ᱵᱟᱨ ᱦᱚᱸ ᱚᱱᱟ ᱱᱚᱡᱚᱨ ᱫᱚ ᱢᱮᱱᱟᱜ ᱟᱠᱟᱫ ᱛᱟᱠᱚ ᱜᱮᱭᱟ᱾